এলাকার সমস্ত জনসাধারণকে জানানো হচ্ছে যে এলাকার জনসাধারণের স্বার্থে ও শান্তি শৃঙ্খলা রক্ষার্থে উত্তেজনাপূর্ণ চাকাডোবা ফুটবল ময়দান ও তৎসংলগ্ন এলাকায় আগামী 9/8/2022 তারিখ মঙ্গলবার ফৌজদারি কার্যবিধি 144 ধারা জারি থাকিবে। সেই জন্য উক্ত উত্তেজনাপূর্ণ এলাকায় পাঁচজন বা তার বেশি ব্যক্তির কোনো সমাবেশ করা যাবে না। উক্ত আদেশ অমান্য করিলে প্রয়োজনীয় আইনগত ব্যবস্থা নেওয়া হইবে। ᱥᱟᱱᱟᱢ ᱠᱚ ᱡᱚᱦᱟᱨ᱾ ᱤᱧ ᱜᱮ ᱛᱚᱨᱩᱱ ᱢᱟᱱᱰᱤ᱾ ᱛᱮᱦᱮᱧ ᱤᱧ ᱯᱟᱦᱴᱟ ᱥᱮᱫ ᱠᱷᱚᱱ ᱥᱟᱱᱟᱢ ᱠᱚ ᱜᱩᱱ ᱢᱟᱱᱟᱣ, ᱡᱚᱦᱟᱨ ᱟᱨ ᱥᱟᱨᱦᱟᱣ᱾ ᱛᱮᱦᱮᱧ ᱢᱤᱫᱴᱟᱝ ᱱᱟᱣᱟ ᱥᱟᱛᱟᱢ ᱤᱫᱤ ᱠᱟᱛᱮ ᱵᱚᱱ ᱨᱚᱯᱚᱲᱟ ᱥᱮ ᱢᱤᱫ ᱵᱟᱨ ᱠᱟᱛᱷᱟᱧ ᱫᱚᱦᱚᱭᱟ᱾ ᱟᱫᱚ ᱱᱚᱣᱟ ᱫᱚ ᱟᱯᱮ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ, ᱤᱱᱟᱹ ᱛᱟᱭᱚᱢ ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱠᱟᱨᱚᱱ ᱤᱧ ᱦᱚᱸ ᱥᱟᱶᱛᱟ ᱨᱤᱱᱤᱡ ᱜᱮ ᱢᱤᱫᱴᱟᱝ ᱦᱚᱲ ᱠᱟᱹᱱᱟᱹᱧ, ᱟᱵᱚ ᱥᱟᱶᱛᱟ ᱨᱤᱱᱤᱡ ᱜᱮ, ᱟᱨ ᱟᱯᱮ ᱥᱟᱱᱟᱢ ᱠᱚᱦᱚᱸ᱾ ᱟᱫᱚ ᱚᱱᱟ ᱞᱮᱠᱟᱛᱮ ᱤᱧᱟᱹᱜ ᱠᱟᱛᱷᱟ ᱜᱮ ᱥᱟᱹᱨᱤ ᱜᱮᱭᱟ, ᱴᱷᱤᱠ ᱜᱮᱭᱟ, ᱱᱚᱣᱟ ᱫᱚ ᱠᱟᱛᱷᱟ ᱵᱟᱝ ᱠᱟᱱᱟ᱾ ᱢᱮᱱᱠᱷᱟᱱ ᱯᱨᱚᱛᱮᱠ ᱦᱚᱲᱟᱜ ᱜᱮ ᱟᱹᱠᱤᱞ, ᱜᱮᱭᱟᱱ, ᱵᱤᱵᱮᱠ ᱢᱮᱱᱟᱜᱼᱟ᱾ ᱟᱵᱚ ᱟᱵᱚ ᱛᱮᱵᱚᱱ ᱵᱤᱪᱟᱹᱨ ᱢᱟ, ᱟᱨ ᱟᱵᱚ ᱥᱟᱹᱨᱤᱭᱟᱜ ᱫᱚ ᱥᱟᱹᱨᱤ, ᱮᱲᱮᱭᱟᱜ ᱫᱚ ᱮᱲᱮ, ᱵᱟᱹᱲᱤᱡᱟᱜ ᱫᱚ ᱵᱟᱹᱲᱤᱡ, ᱟᱨ ᱵᱩᱜᱤᱭᱟᱜ ᱫᱚ ᱵᱩᱜᱤ ᱞᱟᱹᱭ ᱵᱚᱱ ᱪᱮᱫᱚᱜ ᱢᱟ᱾ ᱱᱚᱣᱟ ᱞᱟᱹᱜᱤᱫ ᱛᱮᱦᱮᱧᱟᱜ ᱡᱟᱦᱟᱸ ᱥᱟᱛᱟᱢ, ᱥᱟᱱᱛᱟᱲ ᱟᱹᱫᱤᱵᱟᱹᱥᱤ ᱢᱟᱭᱟᱢ ᱨᱮ ᱡᱩᱢᱤᱫ ᱨᱮᱱᱟᱜ ᱨᱟᱥᱟ ᱜᱮ ᱟᱹᱰᱤ ᱥᱮᱫᱟᱭ ᱧᱚᱜ ᱨᱮᱜᱮ ᱪᱟᱵᱟ ᱟᱠᱟᱱᱟ᱾ ᱪᱮᱫᱟᱜ ᱱᱚᱝᱠᱟ ᱠᱟᱛᱷᱟ ᱨᱚᱯᱚᱲ ᱠᱟᱱᱟ ᱥᱮ ᱪᱮᱫᱟᱜ ᱱᱚᱝᱠᱟᱱ ᱠᱟᱛᱷᱟᱧ ᱨᱚᱲ ᱠᱟᱱᱟ? ᱱᱚᱣᱟ ᱨᱮᱱᱟᱜ ᱠᱟᱨᱚᱱ ᱫᱚ ᱟᱵᱚ ᱵᱚᱱ ᱧᱮᱞᱮᱜᱼᱟ, ᱟᱹᱰᱤ ᱥᱮᱫᱟᱭ ᱧᱚᱜ ᱠᱷᱚᱱ ᱜᱮ ᱱᱤᱛ ᱦᱚᱸ ᱛᱮᱦᱮᱧ ᱜᱟᱯᱟ ᱟᱵᱚ ᱵᱚᱱ ᱵᱟᱰᱟᱭᱟ ᱡᱮ ᱜᱟᱯᱟ ᱫᱚ ᱵᱤᱥᱥᱚ ᱟᱹᱫᱤᱵᱟᱹᱥᱤ ᱫᱤᱵᱚᱥ, 9 ᱟᱜᱚᱥᱴ᱾ ᱥᱟᱱᱟᱢ ᱟᱹᱫᱤᱵᱟᱹᱥᱤ ᱠᱚ, ᱛᱮᱦᱮᱧ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚ ᱢᱤᱫ ᱛᱮ ᱢᱤᱫᱴᱟᱝ ᱢᱟᱹᱦᱤᱛ ᱨᱮ ᱟᱵᱚ ᱱᱚᱣᱟ ᱟᱹᱫᱤᱵᱟᱹᱥᱤ ᱫᱤᱵᱚᱥ ᱵᱚᱱ ᱢᱟᱱᱟᱣᱟ᱾ ᱱᱚᱝᱠᱟᱱ ᱫᱤᱱ ᱨᱮᱦᱚᱸ ᱢᱤᱫᱴᱟᱝ ᱱᱚᱣᱟ ᱥᱟᱛᱟᱢ ᱥᱮ ᱢᱤᱫᱴᱟᱝ ᱵᱤᱥᱚᱭ ᱥᱳᱥᱟᱞ ᱢᱤᱰᱤᱭᱟ ᱨᱮ ᱟᱹᱰᱤ ᱛᱮᱫ ᱵᱷᱟᱭᱨᱟᱞᱚᱜ ᱠᱟᱱᱟ᱾ ᱚᱱᱟ ᱞᱤᱯ ᱴᱮᱥᱴ ᱠᱚ ᱥᱮ ᱚᱱᱠᱟᱱᱟᱜ ᱡᱟᱦᱟᱸ ᱢᱟᱱᱮ ᱚᱞ ᱛᱚᱞ ᱛᱟᱞᱟᱛᱮ ᱵᱤᱵᱷᱤᱱᱱᱚ ᱦᱚᱲ ᱠᱚ ᱵᱷᱟᱭᱨᱟᱞᱮᱜᱼᱟ᱾ ᱚᱞ ᱛᱚᱞ ᱫᱚ ᱪᱮᱫ ᱞᱮᱠᱟ? ᱱᱚᱝᱠᱟᱜ ᱠᱟᱱᱟ, ᱚᱞᱚᱜ ᱠᱟᱱᱟ ᱡᱮ ᱥᱚᱢᱟᱡᱽ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱵᱷᱟᱡᱚᱱᱠᱟᱨᱤ ᱨᱚᱵᱤᱱ ᱴᱩᱰᱩ ᱱᱤᱛᱭᱟᱱᱚᱱᱫᱚ ᱦᱮᱢᱵᱨᱚᱢ ᱫᱩᱨ ᱦᱟᱴᱟᱣ, ᱟᱨ ᱵᱟᱝ ᱱᱚᱝᱠᱟ ᱥᱚᱢᱟᱡᱽ ᱵᱤᱨᱳᱫᱷᱤ ᱥᱮ ᱡᱟᱹᱛᱤ ᱵᱤᱨᱳᱫᱷᱤ ᱨᱚᱵᱤᱱ ᱴᱩᱰᱩ ᱱᱤᱛᱭᱟᱱᱚᱱᱫᱚ ᱦᱮᱢᱵᱨᱚᱢ ᱫᱩᱨ ᱦᱟᱴᱟᱣ, ᱱᱚᱝᱠᱟ ᱚᱞᱚᱜ ᱠᱟᱱᱟ᱾ ᱚᱞᱮᱜᱼᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱨᱚᱵᱤᱱ ᱴᱩᱰᱩ ᱥᱮ ᱱᱤᱛᱭᱟᱱᱚᱱᱫᱚ ᱦᱮᱢᱵᱨᱚᱢ, ᱱᱩᱠᱤᱱ ᱦᱚᱸ ᱟᱹᱠᱤᱱᱟᱜ ᱩᱯᱨᱩᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱛᱮ ᱠᱤᱱ ᱮᱢᱮᱫᱼᱟ᱾ ᱢᱮᱱᱠᱷᱟᱱ ᱛᱟᱞᱟᱨᱮ ᱦᱚᱲ ᱠᱚ ᱢᱟᱱᱮ ᱵᱤᱵᱷᱨᱟᱱᱛᱚᱜ ᱠᱟᱱᱟ, ᱦᱚᱲ ᱢᱤᱫᱴᱟᱝ ᱵᱟᱹᱲᱤᱡ ᱠᱚ ᱟᱹᱭᱠᱟᱹᱣᱮᱫᱼᱟ᱾ ᱚᱱᱠᱟᱜᱮ ᱤᱧ ᱦᱚᱸ ᱢᱤᱫᱴᱟᱝ ᱵᱟᱹᱲᱤᱡ ᱤᱧ ᱟᱹᱭᱠᱟᱹᱣᱮᱫᱼᱟ᱾ ᱠᱟᱨᱚᱱ ᱢᱤᱫᱴᱟᱝ ᱥᱚᱝᱜᱚᱴᱷᱚᱱ ᱱᱚᱝᱠᱟ ᱵᱷᱟᱵᱛᱮ ᱛᱟᱯᱟᱢ ᱠᱟᱱᱟ ᱥᱮ ᱠᱷᱟᱹᱯᱟᱹᱨᱤᱜ ᱠᱟᱱᱟ, ᱡᱟᱦᱟᱸ ᱫᱚ ᱞᱟᱹᱭ ᱨᱮᱱᱟᱜ ᱵᱟᱹᱲᱤᱡ᱾ ᱢᱤᱫ ᱱᱚᱢᱵᱚᱨ ᱠᱟᱛᱷᱟ, ᱯᱟᱹᱭᱞᱟᱹ ᱨᱮ ᱤᱧᱤᱧ ᱞᱟᱹᱭᱟ, ᱡᱟᱦᱟᱸᱭ ᱠᱚ ᱱᱚᱝᱠᱟ ᱠᱚ ᱚᱞᱮᱜᱼᱟ, ᱱᱩᱠᱩ ᱠᱚ ᱞᱟᱹᱜᱤᱫ ᱤᱧ ᱞᱟᱹᱭ ᱫᱚ ᱱᱚᱣᱟ ᱠᱟᱱᱟ ᱡᱮ ᱱᱚᱣᱟ ᱫᱚ ᱛᱤᱱᱟᱹᱜ ᱴᱟ ᱵᱩᱜᱤᱜ ᱠᱟᱱᱟ ᱥᱮ ᱵᱟᱹᱲᱤᱡᱚᱜ ᱠᱟᱱᱟ, ᱟᱯᱟᱱ ᱟᱹᱯᱤᱱ ᱟᱨ ᱢᱤᱫ ᱫᱷᱟᱣ ᱵᱤᱪᱟᱹᱨ ᱠᱟᱛᱮ ᱧᱮᱞ ᱛᱟᱵᱚᱱ ᱯᱮ᱾ ᱛᱮᱦᱮᱧ ᱡᱟᱦᱟᱸᱭ ᱢᱟᱱᱣᱟ ᱜᱮ, ᱡᱟᱦᱟᱸᱭ ᱜᱮ ᱦᱩᱭᱮᱱ, ᱟᱹᱫᱤᱵᱟᱹᱥᱤ ᱫᱤᱵᱚᱥ ᱥᱮ ᱵᱤᱥᱥᱚ ᱟᱹᱫᱤᱵᱟᱹᱥᱤ ᱫᱤᱵᱚᱥ ᱮ ᱢᱟᱱᱟᱣ ᱫᱟᱲᱮᱭᱟᱜᱼᱟ ᱟᱡ ᱟᱡ ᱞᱮᱠᱟᱛᱮ, ᱟᱭᱟᱜ ᱠᱩᱥᱤ ᱞᱮᱠᱟᱛᱮ᱾ ᱢᱮᱱᱠᱷᱟᱱ ᱟᱵᱚ ᱵᱟᱨᱚᱱ ᱛᱮᱱᱤᱡ ᱫᱚ ᱚᱠᱚᱭ ᱠᱟᱱᱟ ᱵᱚᱱ? ᱱᱤᱭᱟᱹ ᱞᱟᱦᱟ ᱨᱮᱦᱚᱸ ᱟᱵᱚ ᱵᱚᱱ ᱧᱮᱞ ᱟᱠᱟᱫᱼᱟ, 19ᱥᱮ ᱯᱷᱮᱵᱽᱨᱩᱣᱟᱨᱤ 2021 ᱥᱟᱞ, 19ᱥᱮ ᱯᱷᱮᱵᱽᱨᱩᱣᱟᱨᱤ 2021 ᱥᱟᱞ, ᱩᱱ ᱪᱚᱱᱫᱨᱚᱠᱳᱱᱟ ᱨᱳᱰ ᱨᱮ ᱟᱥᱟ, ᱟᱹᱫᱤᱵᱟᱹᱥᱤ ᱥᱮᱸᱜᱮᱞ ᱚᱵᱷᱤᱡᱟᱱ, ᱩᱱᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱪᱚᱱᱫᱨᱚᱠᱳᱱᱟ ᱨᱳᱰ ᱨᱮ ᱦᱤᱡᱩᱜ ᱠᱟᱱ ᱛᱟᱦᱮᱸᱫ, ᱥᱮ ᱚᱸᱰᱮ ᱠᱚ ᱟᱹᱜᱩᱭᱮ ᱠᱟᱱ ᱛᱟᱦᱮᱸᱫ ᱟᱠᱚᱨᱮᱱ ᱠᱟᱹᱢᱤᱭᱟᱹ ᱠᱚ, ᱠᱟᱨᱡᱚᱠᱚᱨᱛᱟ ᱠᱚ᱾ ᱢᱮᱱᱠᱷᱟᱱ ᱚᱸᱰᱮ ᱦᱚᱸ ᱱᱚᱝᱠᱟᱱᱟᱜ ᱵᱮᱵᱟᱹᱲᱤᱡ ᱠᱚ ᱥᱤᱨᱡᱟᱹᱣ ᱠᱮᱜᱼᱟ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱩᱱ ᱥᱚᱢᱚᱭ ᱚᱸᱰᱮ ᱵᱤᱵᱷᱤᱱᱱᱚ ᱥᱚᱢᱚᱥᱥᱟ ᱠᱨᱤᱭᱮᱴ ᱠᱟᱛᱮ ᱚᱸᱰᱮ ᱵᱟᱝ ᱠᱚ ᱠᱚᱨᱟᱣ ᱦᱚᱪᱚᱭᱮᱫ ᱠᱚᱣᱟ᱾ ᱚᱱᱟᱛᱮ ᱩᱱᱠᱩ ᱥᱟᱦᱟ ᱠᱟᱛᱮ ᱜᱚᱲᱵᱮᱛᱟ 3 ᱨᱮᱱᱟᱜ ᱥᱩᱲᱤ ᱜᱷᱩᱴᱩ ᱢᱤᱫᱴᱟᱝ ᱟᱛᱳ ᱨᱮ ᱚᱸᱰᱮ ᱥᱟᱞᱠᱷᱟᱱ ᱢᱩᱨᱢᱩ ᱚᱸᱰᱮ ᱟᱡᱟᱜ ᱯᱨᱳᱜᱨᱟᱢ ᱮ ᱠᱚᱨᱟᱣ ᱠᱮᱜᱼᱟ, ᱥᱮ ᱟᱥᱟ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱟᱠᱚᱣᱟᱜ ᱯᱨᱳᱜᱨᱟᱢ ᱠᱚ ᱠᱚᱨᱟᱣ ᱠᱮᱜᱼᱟ᱾ ᱫᱩᱠ ᱫᱚ ᱵᱩᱡᱷᱟᱹᱜ ᱠᱟᱱᱟ ᱱᱚᱰᱮ, ᱩᱱ ᱥᱚᱢᱚᱭ ᱦᱚᱸ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱞᱟᱹᱭ ᱞᱮᱜᱼᱟ, ᱥᱟᱞᱠᱷᱟᱱ ᱡᱮᱣᱮᱫ ᱛᱮ ᱦᱤᱡᱩᱜᱼᱟᱭ, ᱢᱮᱱᱠᱷᱟᱱ ᱡᱮᱣᱮᱫ ᱛᱮᱫᱚ ᱵᱟᱭ ᱨᱩᱣᱟᱹᱲᱟ᱾ ᱱᱚᱝᱠᱟᱱᱟᱜ ᱠᱟᱛᱷᱟ ᱟᱵᱚᱣᱟᱜ ᱥᱚᱢᱟᱡᱽ ᱠᱷᱚᱱ ᱟᱨ ᱢᱤᱫ ᱥᱚᱝᱜᱚᱴᱷᱚᱱ ᱯᱟᱦᱴᱟ ᱥᱮᱫ ᱠᱷᱚᱱ, ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱢᱮᱱᱠᱷᱟᱱ ᱛᱮᱦᱮᱧ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱝᱠᱟ ᱚᱠᱚᱭ ᱦᱚᱸ ᱱᱚᱣᱟ ᱵᱷᱟᱨᱚᱛ ᱫᱤᱥᱚᱢ ᱨᱮ ᱟᱡ ᱟᱡ ᱞᱮᱠᱟᱛᱮ ᱟᱡᱟᱜ ᱥᱚᱝᱜᱚᱴᱷᱚᱱ ᱯᱨᱚᱪᱟᱨ ᱯᱨᱚᱥᱟᱨ, ᱢᱚᱛ ᱯᱨᱚᱪᱟᱨ ᱯᱨᱚᱥᱟᱨ ᱨᱮᱱᱟᱜ ᱚᱫᱷᱤᱠᱟᱨ ᱢᱮᱱᱟᱜ ᱛᱟᱭᱟ, ᱫᱷᱚᱨᱚᱢ ᱯᱨᱚᱪᱟᱨ ᱯᱨᱚᱥᱟᱨ ᱨᱮᱱᱟᱜ ᱚᱫᱷᱤᱠᱟᱨ ᱢᱮᱱᱟᱜ ᱛᱟᱭᱟ᱾ ᱚᱠᱚᱭ ᱦᱚᱸ ᱵᱟᱢ ᱩᱱᱤ ᱪᱮᱛᱟᱱ ᱨᱮ ᱡᱟᱦᱟᱱᱟᱜ ᱮᱜᱮᱱᱥᱴ ᱵᱟᱢ ᱦᱟᱛᱟᱣ ᱫᱟᱲᱮᱭᱟᱜᱼᱟ, ᱵᱟᱢ ᱮᱜᱮᱨ ᱫᱟᱲᱮᱭᱟᱭᱟ, ᱵᱟᱢ ᱛᱚᱞ ᱫᱟᱲᱮᱭᱟᱭᱟ, ᱵᱟᱢ ᱨᱳᱦᱤᱛ ᱫᱟᱲᱮᱭᱟᱭᱟ, ᱵᱟᱢ ᱫᱟᱞ ᱫᱟᱲᱮᱭᱟᱭᱟ᱾ ᱟᱢ ᱫᱟᱲᱮᱭᱟᱜ ᱟᱢ ᱩᱱᱤ ᱮᱜᱮᱱᱥᱴ ᱨᱮᱦᱚᱸ ᱵᱟᱨ ᱠᱟᱛᱷᱟ ᱞᱟᱹᱭ, ᱟᱨ ᱵᱟᱝ ᱟᱢ ᱩᱱᱤ ᱵᱤᱯᱚᱠᱠᱷᱚ ᱨᱮ ᱟᱢ ᱡᱩᱠᱛᱤ ᱫᱮᱠᱷᱟᱣ ᱠᱟᱛᱮ ᱟᱢᱟᱜ ᱠᱟᱛᱷᱟᱢ ᱫᱚᱦᱚ ᱫᱟᱲᱮᱭᱟᱜᱼᱟ᱾ ᱢᱮᱱᱠᱷᱟᱱ ᱜᱚᱡ ᱢᱮᱭᱟᱞᱟᱝ, ᱢᱟᱜ ᱢᱮᱭᱟᱞᱟᱝ, ᱛᱚᱞ ᱢᱮᱭᱟᱞᱟᱝ, ᱱᱚᱣᱟ ᱫᱚ ᱥᱚᱢᱟᱡᱽ ᱨᱮᱱᱟᱜ ᱚᱠᱟ ᱟᱹᱱ ᱟᱹᱨᱤ ᱨᱮᱦᱚᱸ ᱵᱟᱹᱱᱩᱜ ᱟᱱᱟ᱾ ᱡᱟᱦᱟᱸᱭ ᱢᱟᱹᱡᱷᱤ ᱵᱟᱵᱟ ᱠᱚ ᱟᱯᱮ ᱯᱮ ᱠᱚᱨᱟᱣᱮᱫᱼᱟ ᱱᱚᱝᱠᱟᱱᱟᱜ, ᱱᱚᱣᱟ ᱫᱚ ᱡᱟᱹᱱᱤᱡ ᱟᱹᱰᱤ ᱴᱷᱤᱠ ᱫᱚ ᱵᱟᱝ ᱯᱮ ᱠᱚᱨᱟᱣᱮᱫᱼᱟ᱾ ᱫᱚᱦᱲᱟ ᱠᱟᱨᱛᱮ ᱚᱱᱟ ᱢᱟᱲᱟᱝ ᱨᱮᱦᱚᱸ ᱟᱵᱚ ᱵᱚᱱ ᱧᱮᱞ ᱟᱠᱟᱫ ᱠᱷᱚᱭᱮᱨ ᱯᱟᱦᱟᱲᱤ, ᱠᱷᱚᱭᱮᱨ ᱯᱟᱦᱟᱲᱤ ᱨᱮ, ᱚᱱᱟ ᱫᱚ ᱱᱚᱣᱟ ᱡᱩᱱ ᱪᱟᱸᱫᱳ ᱨᱮᱱᱟᱜ 20 ᱡᱩᱱ 2022, ᱱᱚᱣᱟ ᱨᱮᱦᱚᱸ ᱥᱮᱢ ᱠᱮᱥ᱾ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱥᱟᱨᱮᱝᱜᱟ, ᱡᱟᱦᱟᱸ ᱵᱟᱸᱠᱩᱲᱟ ᱥᱟᱨᱮᱝᱜᱟ ᱨᱮᱱᱟᱜ ᱠᱷᱚᱭᱮᱨ ᱯᱟᱦᱟᱲᱤ ᱨᱮ ᱦᱤᱡᱩᱜ ᱠᱟᱱ ᱛᱟᱦᱮᱸᱱ, ᱚᱸᱰᱮ ᱦᱚᱸ ᱥᱮᱢ ᱠᱮᱥ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱭ ᱫᱚ ᱱᱚᱣᱟ ᱠᱟᱱ ᱛᱟᱠᱚᱣᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱞᱠᱷᱟᱱ ᱫᱚ ᱟᱹᱫᱤᱵᱟᱹᱥᱤ ᱥᱟᱱᱛᱟᱲ ᱠᱚᱣᱟᱜ ᱢᱟᱹᱡᱷᱤ ᱠᱚᱭ ᱨᱟᱯᱟᱜᱮᱫ ᱠᱚᱣᱟ ᱟᱨ ᱩᱱᱤ ᱫᱚ ᱥᱚᱢᱟᱡᱽ ᱵᱟᱹᱲᱤᱡᱤᱡ ᱠᱟᱱᱟᱭ, ᱚᱱᱟᱛᱮ ᱩᱱᱤ ᱫᱚ ᱵᱟᱝᱞᱮ ᱵᱚᱞᱚ ᱦᱚᱪᱚᱣᱟᱭᱟ, ᱱᱚᱝᱠᱟᱱᱟᱜ ᱠᱟᱛᱷᱟ᱾ ᱢᱮᱱᱠᱷᱟᱱ ᱚᱠᱟᱨᱮ ᱥᱚᱢᱟᱡᱽ ᱮ ᱵᱟᱹᱲᱤᱡᱮᱜᱼᱟ, ᱛᱤᱱᱟᱹᱜ ᱮ ᱵᱟᱹᱲᱤᱡᱮᱜᱼᱟ, ᱱᱚᱣᱟ ᱨᱮᱱᱟᱜ ᱡᱩᱠᱛᱤ ᱥᱚᱝᱜᱚᱛᱚ ᱵᱮᱠᱠᱷᱟ ᱥᱮ ᱫᱤᱥᱚᱢ ᱦᱚᱲ ᱴᱷᱮᱱ ᱫᱚ ᱚᱱᱟ ᱵᱟᱝ ᱯᱩᱥᱴᱟᱹᱜ ᱠᱟᱱᱟ᱾ ᱩᱱᱤᱭᱟᱜ ᱦᱚᱸ ᱚᱸᱰᱮᱱᱟᱜ ᱡᱚᱱᱚᱥᱚᱵᱷᱟ ᱵᱟᱝ ᱦᱩᱭ ᱞᱮᱱᱟ᱾ ᱚᱱᱠᱟᱜᱮ ᱡᱟᱦᱟᱸᱭ, ᱤᱧᱤᱧ ᱞᱟᱹᱭᱟ, ᱦᱮᱸ, ᱟᱢ ᱥᱟᱞᱠᱷᱟᱱ ᱵᱟᱝ ᱠᱩᱥᱤᱭᱟᱭᱟ, ᱥᱟᱞᱠᱷᱟᱱᱮᱢ ᱵᱤᱨᱳᱫᱷᱤ ᱠᱟᱱᱟ, ᱥᱟᱞᱠᱷᱟᱱ ᱵᱟᱝ ᱠᱩᱥᱤᱭᱟᱭᱟ, ᱢᱮᱱᱠᱷᱟᱱ ᱟᱢ ᱩᱱᱤᱭᱟᱜ ᱡᱚᱱᱚᱥᱚᱵᱷᱟ ᱟᱴᱠᱟᱣ, ᱩᱱᱤᱭᱟᱜ ᱦᱟᱱᱟ ᱟᱴᱠᱟᱣ, ᱦᱟᱹᱱᱤ ᱦᱚᱨᱮ ᱴᱷᱮᱠᱟᱣ, ᱱᱚᱝᱠᱟᱱᱟᱜ ᱫᱚ ᱠᱟᱹᱢᱤ ᱨᱮᱱᱟᱜ ᱠᱟᱹᱢᱤ ᱵᱟᱝ ᱠᱟᱱᱟ ᱥᱮ᱾ ᱟᱢᱟᱜ ᱠᱟᱛᱷᱟ ᱫᱟᱨᱟᱭ ᱛᱮ ᱩᱱᱤ ᱡᱚᱵᱟᱵ ᱮᱢ ᱫᱟᱲᱮᱭᱟᱭᱟ, ᱱᱚᱣᱟ ᱫᱚ ᱵᱟᱹᱲᱤᱡ ᱠᱟᱱ ᱛᱟᱢᱟ᱾ ᱦᱚᱲ ᱡᱚᱱᱚᱥᱟᱫᱷᱟᱨᱚᱱ ᱠᱚ ᱵᱤᱪᱟᱹᱨᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱵᱟᱵᱟ ᱠᱚ, ᱟᱯᱮ ᱠᱚ ᱪᱮᱫ ᱯᱮ ᱪᱤᱠᱟᱹᱭᱮᱫᱼᱟ, ᱵᱟᱯᱮ ᱪᱤᱠᱟᱹᱭᱮᱫᱼᱟ, ᱥᱮ ᱟᱨᱦᱚᱸ ᱡᱟᱦᱟᱸᱭ ᱮᱴᱟᱜ ᱥᱚᱝᱜᱚᱴᱷᱚᱱ ᱡᱟᱦᱟᱸᱭ ᱥᱟᱞᱟᱜ ᱯᱮ ᱱᱮᱣᱟᱜ ᱠᱟᱱᱟ, ᱠᱷᱟᱹᱯᱟᱹᱨᱤᱜ ᱠᱟᱱᱟ, ᱩᱱᱠᱩ ᱥᱚᱝᱜᱚᱴᱷᱚᱱ ᱪᱮᱫ ᱠᱚ ᱪᱤᱠᱟᱹᱭᱮᱫᱼᱟ, ᱵᱟᱝ ᱠᱚ ᱪᱤᱠᱟᱹᱭᱮᱫᱼᱟ, ᱚᱱᱟ ᱠᱚ ᱵᱤᱪᱟᱹᱨ ᱨᱮᱱᱟᱜ ᱫᱟᱭᱵᱷᱟᱨ ᱫᱚ ᱡᱚᱱᱚᱜᱚᱱ ᱟᱲᱟᱜ ᱜᱤᱰᱤᱭᱟ᱾ ᱩᱱᱠᱩ ᱠᱚ ᱵᱤᱪᱟᱹᱨᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱢᱚᱦᱚᱞ ᱵᱟᱵᱟ ᱠᱚ ᱱᱟᱯᱟᱭ ᱠᱚ ᱢᱮᱢᱮᱱ ᱠᱟᱱᱟ ᱥᱮ ᱥᱟᱞᱠᱷᱟᱱ ᱱᱟᱯᱟᱭ ᱢᱮᱢᱮᱱ ᱠᱟᱱᱟ᱾ ᱩᱱᱤ ᱡᱩᱫᱤ ᱥᱟᱞᱠᱷᱟᱱ ᱵᱟᱹᱲᱤᱡ ᱮ ᱢᱮᱢᱮᱱ ᱠᱟᱱ ᱠᱷᱟᱱ, ᱩᱱᱤ ᱡᱚᱱᱚᱜᱚᱱ ᱛᱮᱜᱮ ᱠᱚ ᱥᱟᱦᱟᱭᱟ᱾ ᱟᱯᱮ ᱫᱚ ᱩᱥᱠᱟᱱᱤ ᱞᱟᱹᱭ ᱨᱮᱱᱟᱜ ᱠᱳᱱᱳ ᱡᱩᱠᱛᱤ ᱦᱚᱸ ᱵᱟᱹᱱᱩᱜ ᱟᱱᱟ᱾ ᱦᱚᱲ ᱫᱚ ᱢᱤᱫᱴᱟᱝ ᱦᱚᱲ ᱵᱩᱜᱤᱭᱟᱜ ᱟᱸᱡᱚᱢᱟ, ᱵᱟᱹᱲᱤᱡᱟᱜ ᱮ ᱟᱸᱡᱚᱢᱟ᱾ ᱚᱱᱟ ᱵᱩᱜᱤ ᱵᱟᱹᱲᱤᱡ ᱟᱸᱡᱚᱢ ᱠᱟᱛᱮ ᱟᱡ ᱞᱮᱠᱟᱛᱮ ᱟᱡ ᱮ ᱜᱚᱴᱟᱭᱟ, ᱪᱮᱫ ᱪᱤᱠᱟᱹ ᱫᱚᱨᱠᱟᱨ, ᱪᱮᱫ ᱪᱤᱠᱟᱹ ᱵᱟᱝ ᱫᱚᱨᱠᱟᱨ, ᱚᱠᱚᱭ ᱜᱚᱲᱚ ᱫᱚᱨᱠᱟᱨ ᱟᱨ ᱚᱠᱚᱭ ᱫᱚ ᱵᱟᱝ ᱫᱚᱨᱠᱟᱨ᱾ ᱚᱱᱟ ᱫᱚ ᱚᱠᱚᱭ ᱦᱚᱸ ᱡᱳᱨ ᱠᱟᱛᱮ ᱫᱚ ᱞᱟᱹᱭ ᱵᱟᱝ ᱦᱩᱭᱩᱜᱼᱟ, ᱡᱩᱞᱩᱢ ᱠᱟᱛᱮ ᱫᱚ ᱞᱟᱹᱭ ᱵᱟᱝ ᱦᱩᱭᱩᱜᱼᱟ᱾ ᱛᱮᱦᱮᱧ ᱱᱚᱝᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱥᱟ ᱵᱤᱨᱩᱫᱽ ᱨᱮ ᱵᱟᱨ ᱵᱟᱨ ᱱᱚᱝᱠᱟᱱᱟᱜ ᱠᱟᱹᱢᱤ ᱠᱟᱱᱟ᱾ ᱱᱚᱣᱟ ᱟᱹᱰᱤ ᱠᱤᱪᱷᱩ ᱯᱨᱚᱢᱟᱱ ᱢᱮᱱᱟᱜᱼᱟ᱾ ᱚᱱᱠᱟᱜᱮ ᱛᱮᱦᱮᱧ ᱫᱚ ᱚᱱᱮ ᱵᱟᱠᱚ ᱞᱟᱹᱭᱟ, ᱯᱟᱯ ᱯᱟᱯ ᱠᱮ ᱪᱷᱟᱲᱮ ᱱᱟ, ᱴᱷᱤᱠ ᱚᱱᱠᱟᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱠᱚ ᱟᱠᱚ ᱛᱮᱜᱮ ᱛᱮᱦᱮᱧ ᱠᱚ ᱱᱚᱜᱼᱚ ᱱᱚᱝᱠᱟᱜ ᱠᱟᱱᱟ᱾ ᱛᱮᱦᱮᱧ ᱡᱟᱦᱟᱸ ᱜᱟᱯᱟᱱᱟᱜ ᱡᱟᱦᱟᱸ 9 ᱟᱜᱚᱥᱴ ᱥᱤᱞᱫᱟᱹ ᱢᱩᱞᱩᱠ ᱨᱮᱱᱟᱜ ᱡᱟᱦᱟᱸ ᱴᱚᱴᱷᱟᱨᱮ ᱱᱤᱛᱭᱟᱱᱚᱱᱫᱚ ᱦᱮᱢᱵᱨᱚᱢ ᱥᱟᱶᱛᱮ ᱨᱚᱵᱤᱱ ᱴᱩᱰᱩ ᱯᱨᱳᱜᱨᱟᱢ ᱠᱚᱨᱟᱣ ᱠᱟᱛᱷᱟ, ᱚᱸᱰᱮ ᱯᱩᱞᱤᱥ ᱯᱨᱚᱥᱟᱥᱚᱱ ᱠᱚ ᱞᱟᱹᱭ ᱠᱮᱜᱼᱟ, ᱱᱚᱸᱰᱮ ᱫᱚ 144 ᱫᱷᱟᱨᱟ ᱡᱟᱹᱨᱤ᱾ ᱟᱨ ᱱᱚᱣᱟ ᱨᱮᱱᱟᱜ ᱢᱟᱱᱮ ᱡᱚᱠᱷᱚᱱ ᱵᱟᱲᱟᱭ ᱨᱮᱱᱟᱜ ᱨᱤᱠᱟᱹ ᱦᱩᱭᱱᱟ, ᱵᱟᱝᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱱᱚᱣᱟ ᱫᱚᱠᱚ ᱢᱟᱱᱮ ᱠᱚ ᱵᱤᱨᱳᱫᱷ ᱠᱮᱜᱼᱟ ᱱᱤᱛᱭᱟᱱᱚᱱᱫᱚ ᱦᱮᱢᱵᱨᱚᱢ ᱟᱨ ᱨᱚᱵᱤᱱ ᱴᱩᱰᱩ ᱵᱤᱨᱳᱫᱷ ᱨᱮ ᱱᱚᱣᱟ ᱠᱟᱛᱷᱟ᱾ ᱢᱮᱱᱠᱷᱟᱱ ᱠᱟᱛᱷᱟ ᱫᱚ ᱱᱚᱣᱟ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱱᱤᱛᱭᱟᱱᱚᱱᱫᱚ ᱦᱮᱢᱵᱨᱚᱢ ᱜᱚᱢᱠᱮ, ᱥᱟᱶᱛᱮ ᱨᱚᱵᱤᱱ ᱴᱩᱰᱩ ᱜᱚᱢᱠᱮ, ᱟᱨ ᱢᱤᱫ ᱯᱟᱥᱴᱟ ᱡᱟᱦᱟᱸᱭ ᱢᱮᱱᱟᱜ ᱠᱚ, ᱩᱱᱠᱩ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ᱾ ᱟᱯᱮ ᱥᱟᱱᱟᱢ ᱯᱟᱨᱜᱟᱱᱟ ᱜᱮᱛᱚ ᱠᱟᱱᱟ ᱯᱮ, ᱡᱟᱦᱟᱸ ᱫᱚ ᱟᱯᱮ ᱯᱮ ᱞᱟᱹᱭᱟ ᱟᱵᱚᱣᱟᱜ ᱥᱮᱫᱟᱭ ᱞᱮᱠᱟ ᱜᱮᱵᱚᱱ ᱛᱟᱦᱮᱱᱟ, ᱥᱮᱫᱟᱭ ᱞᱮᱠᱟ ᱛᱮᱵᱚᱱ ᱪᱟᱞᱟᱜᱼᱟ, ᱟᱵᱚᱣᱟᱜ ᱵᱤᱪᱟᱨ ᱵᱮᱵᱚᱥᱛᱷᱟ ᱱᱤᱨᱞᱟᱹ ᱜᱮᱭᱟ ᱥᱚᱴᱷᱤᱠ ᱜᱮᱭᱟ᱾ ᱛᱟᱦᱚᱞᱮ ᱟᱯᱮᱭᱟᱜ ᱚᱱᱟ ᱥᱚᱢᱚᱥᱥᱟ ᱪᱮᱫᱟᱜ ᱵᱟᱯᱮ ᱥᱚᱢᱟᱫᱷᱟᱱᱮᱫ ᱛᱟᱯᱮᱭᱟ? ᱛᱮᱦᱮᱧ ᱥᱟᱱᱟᱢ ᱦᱚᱲ ᱯᱮ ᱵᱤᱵᱷᱨᱟᱱᱛᱚᱭᱮᱫ ᱠᱚᱣᱟ᱾ ᱟᱯᱮ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱜᱟᱱ ᱯᱟᱨᱜᱟᱱᱟ ᱜᱮ ᱟᱯᱮ ᱦᱚᱲ ᱠᱚ ᱦᱤᱥᱠᱟᱹ ᱦᱩᱞᱩᱝ ᱨᱮᱱᱟᱜ ᱢᱤᱫᱴᱟᱝ, ᱢᱟᱱᱮ, ᱦᱤᱥᱠᱟᱹ ᱦᱩᱞᱩᱝ ᱯᱮ ᱥᱤᱨᱡᱟᱹᱣ ᱟᱠᱚ ᱠᱟᱱᱟ ᱢᱚᱱᱮ ᱢᱚᱱᱮ ᱛᱮ᱾ ᱵᱟᱝ, ᱦᱟᱹᱱᱤ ᱫᱚ ᱨᱚᱵᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱱᱩᱭ ᱫᱚ ᱵᱟᱫᱚᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱜᱚᱢᱠᱮ᱾ ᱦᱚᱸᱜᱼᱚ ᱱᱚᱝᱠᱟ᱾ ᱱᱚᱣᱟ ᱠᱚᱫᱚ ᱪᱮᱫᱟᱜ? ᱛᱮᱦᱮᱧ ᱟᱯᱮ ᱡᱩᱫᱤ ᱡᱟᱦᱟᱸ ᱵᱟᱝᱯᱮ ᱵᱤᱪᱟᱹᱨ ᱫᱟᱲᱮᱭᱟᱜᱼᱟ, ᱚᱱᱟ ᱡᱚᱱᱚᱜᱚᱱ ᱴᱷᱮᱱ ᱟᱲᱟᱜ ᱯᱮ, ᱡᱚᱱᱚᱜᱚᱱ ᱠᱚ ᱵᱤᱪᱟᱹᱨᱟ᱾ ᱟᱨ ᱟᱯᱮ ᱱᱚᱝᱠᱟᱱᱟᱜ ᱠᱟᱹᱢᱤ ᱦᱚᱨᱟ ᱡᱟᱦᱟᱸᱭ ᱯᱮ ᱠᱟᱹᱢᱤ ᱠᱟᱱᱟ, ᱡᱟᱦᱟᱸᱭᱟᱜ ᱜᱮ, ᱛᱮᱦᱮᱧ ᱥᱩᱫᱷᱩ ᱡᱟᱦᱟᱸᱭ ᱨᱚᱵᱤᱱ ᱴᱩᱰᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱚ ᱟᱴᱚᱠ ᱠᱮᱭᱟ, ᱥᱮ ᱟᱨᱦᱚᱸ ᱛᱟᱭᱚᱢ ᱫᱟᱨᱟᱢ ᱵᱤᱵᱷᱤᱱᱱᱚ ᱥᱚᱝᱜᱚᱴᱷᱚᱱᱟᱜ ᱠᱚ ᱟᱴᱚᱠᱟ, ᱡᱟᱦᱟᱸᱭ ᱜᱮ, ᱱᱚᱣᱟ ᱫᱚ ᱵᱟᱝ ᱠᱟᱱᱟ ᱡᱮ ᱤᱧᱟᱹᱜ ᱡᱳᱨ ᱢᱮᱱᱟᱜᱼᱟ, ᱱᱚᱰᱮ ᱦᱮᱡ ᱞᱮᱱᱠᱷᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱧ ᱟᱴᱚᱠᱟ, ᱥᱮ ᱥᱟᱞᱠᱷᱟᱱ ᱢᱩᱨᱢᱩᱣᱟᱜ ᱤᱧ ᱟᱴᱚᱠᱟ᱾ ᱱᱚᱝᱠᱟᱱᱟᱜ ᱫᱚ ᱪᱮᱫᱟᱜ? ᱟᱡ ᱯᱨᱳᱜᱨᱟᱢ ᱠᱚᱨᱟᱣ ᱦᱚᱪᱚᱣᱟᱭ ᱢᱮ, ᱟᱡ ᱪᱮᱫ ᱵᱷᱩᱞᱮ ᱵᱩᱡᱷᱟᱹᱣᱮᱫ ᱠᱚᱣᱟ ᱚᱱᱟ ᱟᱢ ᱥᱚᱴᱷᱤᱠ ᱧᱚᱜ ᱵᱩᱡᱷᱟᱹᱣ ᱟᱠᱚ ᱢᱮ᱾ ᱪᱮᱫ ᱮᱲᱮ ᱠᱟᱛᱷᱟ, ᱵᱟᱹᱲᱤᱡ ᱠᱟᱛᱷᱟᱭ ᱞᱟᱹᱭᱮᱜᱼᱟ, ᱚᱱᱟ ᱮᱜᱮᱱᱥᱴ ᱨᱮ ᱟᱢ ᱥᱟᱹᱨᱤ ᱠᱟᱛᱷᱟ ᱞᱟᱹᱭ ᱢᱮ᱾ ᱪᱮᱫᱟᱜ ᱦᱟᱹᱱᱤᱭᱟᱜ ᱫᱚ ᱵᱚᱱᱫᱚ ᱦᱩᱭᱩᱜᱼᱟ, ᱦᱟᱹᱱᱤᱭᱟᱜ ᱥᱚᱵᱷᱟ ᱵᱚᱱᱫᱚ ᱦᱩᱭᱩᱜᱼᱟ, ᱱᱩᱭᱟᱜ ᱥᱚᱵᱷᱟ ᱵᱚᱱᱫᱚ ᱦᱩᱭᱩᱜᱼᱟ? ᱪᱮᱫᱟᱜ ᱱᱚᱝᱠᱟᱱᱟᱜ ᱦᱩᱭᱩᱜ ᱠᱟᱱᱟ? ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱥᱤᱥᱴᱮᱢ ᱟᱹᱨᱤ ᱟᱯᱮ ᱯᱮ ᱢᱟᱱᱟᱣᱟ, ᱥᱟᱱᱟᱢ ᱠᱚᱜᱮ ᱯᱮ ᱢᱟᱱᱟᱣᱟ, ᱤᱧ ᱦᱚᱧ ᱢᱟᱱᱟᱣᱟ ᱢᱟᱹᱡᱷᱤ ᱥᱤᱥᱴᱮᱢ᱾ ᱢᱮᱱᱠᱷᱟᱱ ᱟᱯᱮ ᱢᱤᱫᱴᱟᱝ ᱥᱚᱝᱜᱚᱴᱷᱚᱱ ᱨᱮᱱ ᱦᱚᱲ ᱛᱮᱦᱮᱧ ᱦᱚᱲ ᱱᱚᱝᱠᱟ ᱵᱷᱟᱵ ᱛᱮᱯᱮ ᱵᱤᱵᱷᱨᱟᱱᱛᱚᱭᱮᱫ ᱠᱚᱣᱟ, ᱡᱟᱦᱟᱸᱭ ᱫᱚ ᱠᱟᱹᱣᱡᱟᱹ ᱠᱷᱟᱹᱯᱟᱹᱨᱤ ᱛᱟᱯᱟᱢ ᱛᱮᱦᱚᱸ ᱯᱮ ᱠᱤᱲᱤᱭᱮᱫ ᱠᱚᱣᱟ᱾ ᱱᱚᱝᱠᱟᱱᱟᱜ ᱥᱚᱢᱚᱥᱥᱟ ᱛᱮ ᱜᱚᱡ ᱜᱚᱯᱚᱡ ᱦᱚᱸ ᱦᱩᱭᱩᱜ ᱠᱟᱱᱟ᱾ ᱥᱚᱢᱟᱡᱽ ᱨᱮ ᱢᱟᱹᱡᱷᱤ ᱯᱟᱨᱜᱟᱱᱟ, ᱡᱟᱦᱟᱸᱭ ᱯᱟᱨᱜᱟᱱᱟ ᱵᱟᱵᱟ ᱠᱚ ᱢᱮᱱᱟᱜ ᱯᱮᱭᱟ, ᱟᱯᱮ ᱠᱤ ᱱᱚᱣᱟ ᱵᱟᱝ ᱯᱮ ᱵᱩᱡᱷᱟᱹᱣᱟ ᱡᱮ ᱟᱯᱮ ᱫᱟᱨᱟᱭ ᱛᱮ ᱥᱚᱢᱟᱡᱽ ᱛᱤᱱᱟᱹᱜ ᱜᱟᱱ ᱠᱷᱚᱛᱤᱜ ᱠᱟᱱᱟ? ᱟᱯᱮ ᱫᱟᱨᱟᱭ ᱛᱮ ᱟᱵᱚ ᱛᱟᱞᱟᱨᱮ ᱦᱤᱥᱠᱟᱹ ᱦᱩᱞᱩᱝ ᱥᱤᱨᱡᱟᱹᱜ ᱠᱟᱱᱟ, ᱟᱹᱫᱤᱵᱟᱹᱥᱤᱭᱟᱜ ᱡᱩᱢᱤᱫ ᱫᱟᱲᱮ ᱯᱮ ᱱᱚᱥᱴᱚᱭᱮᱫᱼᱟ᱾ ᱛᱮᱦᱮᱧ ᱟᱯᱮ ᱢᱤᱫᱴᱟᱝ ᱥᱚᱝᱜᱚᱴᱷᱚᱱ ᱜᱮ ᱢᱚᱬᱮ ᱜᱚᱴᱟᱝ ᱯᱮᱭᱟ, ᱵᱟᱨᱭᱟ ᱯᱮᱭᱟ ᱢᱚᱬᱮ ᱜᱚᱴᱟᱝ ᱯᱮ ᱦᱟᱹᱴᱤᱧᱚᱜ ᱞᱮᱠᱷᱟᱱ ᱥᱚᱢᱟᱡᱽ ᱪᱮᱫ ᱵᱟᱨᱛᱟᱭ? ᱟᱯᱮ ᱜᱮ ᱡᱟᱦᱟᱸᱭ ᱥᱚᱝᱜᱚᱴᱷᱚᱱ ᱠᱚ ᱛᱮᱦᱮᱧ ᱦᱟᱹᱱᱠᱩ ᱥᱚᱝᱜᱚᱴᱷᱚᱱᱟᱜ ᱯᱮ ᱵᱚᱱᱫᱚᱭᱮᱫᱼᱟ, ᱱᱩᱠᱩ ᱥᱚᱝᱜᱚᱴᱷᱚᱱᱟᱜ ᱯᱮ ᱵᱚᱱᱫᱚᱭᱮᱫᱼᱟ, ᱜᱟᱯᱟ ᱦᱤᱞᱳᱜ ᱟᱯᱮᱭᱟᱜ ᱦᱚᱸᱠᱚ ᱵᱚᱱᱫᱚ ᱫᱟᱲᱮᱭᱟᱜᱼᱟ᱾ ᱟᱨ ᱟᱯᱮ ᱥᱚᱝᱜᱚᱴᱷᱚᱱ ᱜᱮ ᱟᱛᱳ ᱦᱚᱲ, ᱫᱤᱥᱚᱢ ᱦᱚᱲ ᱥᱮ ᱡᱚᱱᱚᱥᱟᱫᱷᱟᱨᱚᱱ ᱴᱷᱮᱱ ᱱᱚᱣᱟ ᱯᱮ ᱢᱮᱱᱟ, ᱟᱵᱚ ᱫᱚᱵᱚᱱ ᱡᱩᱢᱤᱫᱚᱜᱼᱟ, ᱡᱩᱢᱤᱫ ᱨᱮᱜᱮ ᱡᱤᱛᱠᱟᱹᱨ ᱢᱮᱱᱟᱜᱼᱟ᱾ ᱟᱨ ᱡᱩᱫᱤ ᱡᱩᱢᱤᱫ ᱨᱮᱜᱮ ᱡᱤᱛᱠᱟᱹᱨ ᱢᱮᱱᱟᱜ ᱠᱷᱟᱱ ᱪᱮᱫᱟᱜ ᱵᱟᱝᱯᱮ ᱡᱩᱢᱤᱫᱚᱜ ᱠᱟᱱᱟ? ᱪᱮᱫ ᱛᱮ? ᱟᱨ ᱡᱩᱫᱤ ᱡᱩᱢᱤᱫ ᱨᱮᱱᱟᱜ ᱜᱮ ᱡᱩᱫᱤ ᱟᱯᱮ ᱩᱫᱽᱫᱮᱥᱥᱚ ᱛᱟᱦᱮᱸ ᱠᱟᱱ ᱛᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ, ᱟᱯᱮᱭᱟᱜ ᱛᱚ ᱡᱩᱫᱤ ᱡᱩᱢᱤᱫ ᱜᱮ ᱛᱟᱯᱮ ᱩᱫᱽᱫᱮᱥᱥᱚ, ᱟᱹᱫᱤᱵᱟᱹᱥᱤ ᱥᱟᱱᱛᱟᱲ ᱵᱟᱧᱪᱟᱣ ᱜᱮ ᱛᱟᱯᱮ ᱩᱫᱽᱫᱮᱥᱥᱚ, ᱛᱚᱵᱮ ᱠᱷᱟᱱ ᱪᱮᱫᱟᱜ ᱯᱚᱫᱽ ᱞᱟᱹᱜᱤᱫ ᱯᱮ ᱛᱟᱯᱟᱢ ᱠᱟᱱᱟ, ᱯᱚᱫᱽ ᱞᱟᱹᱜᱤᱫ ᱯᱮ ᱜᱚᱯᱚᱡ ᱠᱟᱱᱟ? ᱚᱠᱚᱭ ᱨᱮᱱᱟᱜ ᱛᱤᱱᱟᱹᱜ ᱢᱮᱱ ᱯᱟᱣᱟᱨ ᱚᱱᱟ ᱯᱮ ᱫᱮᱠᱷᱟᱣᱮᱫᱼᱟ᱾ ᱤᱧ ᱦᱟᱹᱱᱤᱭᱟᱜ ᱦᱟᱱᱟᱧ ᱟᱴᱚᱠ ᱛᱟᱭᱟ, ᱱᱩᱭ ᱱᱚᱣᱟᱧ ᱟᱴᱚᱠ ᱛᱟᱭᱟ, ᱦᱟᱹᱱᱤ ᱱᱚᱛᱮ ᱦᱮᱡ ᱞᱮᱱᱠᱷᱟᱱ ᱫᱟᱞ ᱜᱚᱡᱮᱭᱟᱹᱧ, ᱚᱱᱛᱮ ᱩᱱᱤ ᱪᱟᱞᱟᱣ ᱞᱮᱱᱠᱷᱟᱱ ᱛᱚᱞ ᱜᱚᱡᱮᱭᱟᱭ᱾ ᱱᱚᱣᱟ ᱫᱚ ᱚᱠᱟ ᱥᱚᱢᱟᱡᱽ ᱨᱮᱱᱟᱜ? ᱟᱵᱚ ᱟᱹᱫᱤᱵᱟᱹᱥᱤ ᱥᱚᱢᱟᱡᱽ ᱫᱚ ᱱᱚᱝᱠᱟᱱᱟᱜ ᱫᱚ ᱵᱟᱝ ᱛᱟᱦᱮᱸ ᱠᱟᱱᱟ᱾ ᱟᱵᱚᱣᱟᱜ ᱠᱟᱛᱷᱟ ᱨᱮᱜᱮ ᱢᱮᱱᱟᱜᱼᱟ, ᱟᱵᱚ ᱫᱚ ᱥᱟᱶᱛᱟ ᱟᱹᱨᱤ ᱥᱤᱥᱴᱮᱢ ᱛᱮᱵᱚᱱ ᱛᱟᱦᱮᱱ ᱠᱟᱱᱟ ᱥᱮᱵᱚᱱ ᱪᱟᱞᱟᱜ ᱠᱟᱱᱟ᱾ ᱚᱱᱟ ᱞᱮᱠᱟᱛᱮ ᱥᱟᱶ ᱥᱟᱶᱛᱟ ᱠᱷᱚᱱ ᱥᱟᱶᱛᱟ, ᱥᱟᱶ ᱥᱟᱶ ᱛᱟᱦᱮᱱ ᱠᱷᱚᱱ ᱛᱮᱦᱮᱧ ᱟᱯᱮ ᱡᱟᱦᱟᱸᱭ ᱯᱟᱨᱜᱟᱱᱟ ᱠᱚ ᱱᱚᱣᱟ ᱥᱟᱶ ᱥᱟᱶ ᱛᱟᱦᱮᱸ ᱨᱮᱱᱟᱜ ᱢᱮᱱᱮᱫ ᱵᱩᱡᱷᱟᱹᱣ ᱠᱟᱛᱮ ᱦᱚᱸ ᱵᱟᱝᱯᱮ ᱵᱩᱡᱷᱟᱹᱣᱮᱫᱟ᱾ ᱛᱮᱦᱮᱧ ᱥᱟᱹᱞᱠᱷᱟᱱ ᱜᱮᱥᱮ, ᱦᱮᱸ, ᱥᱟᱹᱞᱠᱷᱟᱱ ᱫᱚ ᱢᱟᱱᱮ ᱵᱟᱝᱯᱮ ᱵᱤᱪᱟᱹᱨᱟ ᱫᱮᱭᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱤᱫᱴᱟᱝ ᱰᱤᱥᱴᱨᱤᱠᱴ ᱨᱮ, ᱢᱤᱫᱴᱟᱝ ᱯᱚᱱᱚᱛ ᱨᱮ ᱱᱚᱝᱠᱟᱱᱟᱜ ᱚᱜᱷᱚᱴᱚᱱ ᱠᱚ ᱜᱷᱚᱴᱟᱜ ᱠᱟᱱᱟ, ᱟᱯᱮ ᱠᱤ ᱵᱟᱝᱯᱮ ᱫᱩᱲᱩᱵ ᱧᱟᱯᱟᱢ ᱠᱚᱜᱼᱟ? ᱵᱟᱝᱯᱮ ᱨᱚᱯᱚᱲ ᱫᱟᱲᱮ ᱠᱮᱭᱟ? ᱛᱚᱵᱮ ᱪᱮᱫᱟᱜ ᱵᱟᱝᱯᱮ ᱠᱚᱨᱟᱣᱮᱫᱼᱟ? ᱦᱚᱲ ᱯᱮ ᱵᱤᱵᱷᱨᱟᱱᱛᱚᱭᱮᱫ ᱠᱚᱣᱟ, ᱦᱚᱲ ᱯᱮ ᱫᱟᱞᱮᱫ ᱠᱚᱣᱟ, ᱦᱚᱲ ᱠᱚ ᱛᱚᱞᱚᱜ ᱠᱟᱱᱟ, ᱠᱤᱪᱷᱩ ᱠᱤᱪᱷᱩ ᱫᱚ ᱜᱚᱡ ᱜᱚᱯᱚᱡ ᱦᱩᱭᱩᱜ ᱠᱟᱱᱟ, ᱱᱚᱝᱠᱟᱱᱟᱜ ᱦᱚᱸ ᱦᱩᱭᱩᱜ ᱠᱟᱱᱟ᱾ ᱛᱮᱦᱮᱧ ᱱᱚᱣᱟ ᱵᱟᱨᱛᱟ ᱤᱧ ᱞᱟᱹᱭ ᱥᱟᱱᱟᱧ ᱠᱟᱱᱟ ᱫᱤᱥᱚᱢ ᱦᱚᱲ ᱴᱷᱮᱱ, ᱫᱤᱥᱚᱢ ᱦᱚᱲ ᱟᱯᱮ ᱵᱩᱡᱷᱟᱹᱣ ᱯᱮ᱾ ᱛᱮᱦᱮᱧ ᱡᱟᱦᱟᱸᱭ ᱥᱚᱝᱜᱚᱴᱷᱚᱱᱟᱜ ᱜᱮ ᱞᱟᱹᱭ ᱠᱮᱜᱼᱟᱭ ᱢᱟᱱᱮ ᱚᱱᱟ ᱠᱟᱹᱢᱤ ᱦᱩᱭᱩᱜᱼᱟ, ᱱᱚᱣᱟ ᱫᱚ ᱠᱟᱛᱷᱟ ᱵᱟᱝ ᱠᱟᱱᱟ᱾ ᱟᱵᱚ ᱵᱩᱜᱤ ᱵᱟᱹᱲᱤᱡ ᱵᱟᱧᱪᱟᱣ ᱵᱚᱱ, ᱵᱟᱪᱷᱟᱣ ᱵᱚᱱ ᱪᱮᱥᱴᱟᱭ ᱢᱟ, ᱵᱩᱡᱷᱟᱹᱣ ᱢᱟ, ᱟᱨ ᱥᱚᱴᱷᱤᱠ ᱟᱹᱭᱩᱨᱤᱭᱟᱹ ᱵᱚᱱ ᱵᱩᱡᱷᱟᱹᱣ ᱠᱚᱢᱟ, ᱴᱷᱤᱠᱟᱹ ᱠᱚᱢᱟ ᱵᱚᱱ ᱚᱠᱚᱭ ᱫᱚ ᱥᱚᱴᱷᱤᱠ ᱠᱚ ᱟᱨ ᱚᱠᱚᱭ ᱫᱚ ᱟᱵᱚ ᱥᱚᱢᱟᱡᱽ ᱨᱮ ᱯᱷᱟᱭᱫᱟ ᱞᱩᱴᱟᱹᱣ ᱞᱟᱹᱜᱤᱫ, ᱞᱟᱵᱷ ᱞᱩᱴᱟᱹᱣ ᱞᱟᱹᱜᱤᱫ ᱠᱚ ᱦᱮᱡ ᱟᱠᱟᱱᱟ᱾ ᱢᱮᱱᱠᱷᱟᱱ ᱱᱚᱣᱟ ᱫᱚ ᱤᱧ ᱠᱚᱴᱴᱚᱨᱤᱧ ᱵᱤᱨᱳᱫᱷᱮᱜᱼᱟ᱾ ᱡᱟᱦᱟᱸᱭ ᱠᱚ ᱛᱮᱦᱮᱧ ᱢᱟᱱᱮ ᱨᱚᱵᱤᱱ ᱴᱩᱰᱩᱣᱟᱜ ᱥᱚᱵᱷᱟ ᱯᱮ ᱵᱟᱯᱮ ᱦᱩᱭ ᱦᱚᱪᱚᱣᱟᱜ ᱠᱟᱱᱟ, ᱱᱚᱣᱟ ᱫᱚ ᱠᱤᱱᱛᱩ ᱵᱩᱜᱤ ᱫᱚ ᱵᱟᱝ ᱠᱟᱱᱟ᱾ ᱠᱟᱨᱚᱱ ᱵᱟᱠᱚ ᱞᱟᱹᱭᱟ ᱯᱟᱯ ᱯᱟᱯ ᱠᱮᱣ ᱪᱷᱟᱲᱮ ᱱᱟ᱾ ᱦᱟᱱᱮ ᱩᱱ ᱥᱚᱢᱚᱭ ᱥᱟᱞᱠᱷᱟᱱ ᱟᱜ ᱥᱚᱵᱷᱟ ᱯᱮ ᱟᱴᱚᱠ ᱠᱮᱜᱼᱟ ᱯᱮ, ᱛᱮᱦᱮᱧ ᱨᱚᱵᱤᱱ ᱴᱩᱰᱩᱣᱟᱜ ᱯᱮ ᱟᱴᱚᱠ ᱠᱮᱜᱼᱟ, ᱜᱟᱯᱟ ᱦᱤᱞᱳᱜ ᱟᱯᱮ ᱠᱚᱣᱟᱜ ᱟᱴᱚᱠᱚᱜᱼᱟ᱾ ᱱᱚᱣᱟ ᱫᱚ ᱵᱩᱡᱷᱟᱹᱣ ᱫᱚᱨᱠᱟᱨ ᱢᱮᱱᱟᱜᱼᱟ᱾ ᱚᱱᱟ ᱡᱚᱱᱱᱮ ᱡᱮ ᱢᱟᱱᱮ ᱤᱧᱟᱹᱜ ᱮᱞᱟᱠᱟ ᱨᱮ ᱤᱧ ᱜᱮ ᱫᱟᱫᱟᱜᱤᱨᱤ, ᱱᱚᱝᱠᱟᱱᱟᱜ ᱫᱚ ᱟᱞᱚ ᱦᱩᱭᱩᱜ ᱢᱟ᱾ ᱟᱵᱚ ᱫᱚ ᱥᱟᱱᱟᱢ ᱠᱚ ᱥᱟᱶ ᱥᱟᱶ ᱨᱮᱱ ᱦᱚᱲ ᱠᱟᱱᱟ ᱵᱚᱱ, ᱥᱟᱶ ᱥᱟᱶ ᱛᱮᱵᱚᱱ ᱪᱟᱞᱟᱜᱼᱟ᱾ ᱟᱵᱚ ᱵᱷᱤᱛᱤᱨ ᱨᱮ ᱢᱚᱛᱚ ᱯᱟᱨᱛᱷᱚᱠᱠᱚ ᱛᱟᱦᱮᱸ ᱫᱟᱲᱮᱭᱟᱜᱼᱟ, ᱚᱱᱟ ᱫᱚ ᱟᱵᱚ ᱵᱤᱪᱟᱹᱨ ᱠᱟᱛᱮ ᱵᱚᱱ ᱥᱚᱞᱦᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ 19 ᱥᱟᱞ ᱠᱷᱚᱱ ᱛᱮᱦᱮᱧ ᱦᱟᱹᱵᱤᱡ ᱚᱱᱟ ᱥᱚᱢᱚᱥᱥᱟ ᱨᱮᱱᱟᱜ, ᱢᱟᱱᱮ ᱥᱚᱢᱚᱥᱥᱟ ᱠᱟᱨᱚᱱ ᱛᱮ ᱟᱹᱰᱤ ᱦᱚᱲ ᱢᱟᱱᱮ ᱵᱟᱹᱲᱤᱡ ᱚᱵᱚᱥᱛᱟ ᱢᱮᱱᱟᱜ ᱛᱟᱠᱚᱣᱟ, ᱵᱟᱹᱲᱤᱡ ᱚᱵᱚᱥᱛᱟ ᱨᱮ ᱢᱮᱱᱟᱜ ᱠᱚᱣᱟ᱾ ᱚᱱᱟ ᱥᱚᱢᱚᱥᱥᱟ ᱜᱮ ᱵᱟᱠᱚ ᱥᱚᱢᱟᱫᱷᱟᱱ ᱞᱟᱹᱜᱤᱫᱚᱜ ᱠᱟᱱᱟ᱾ ᱚᱠᱚᱭ ᱯᱟᱨᱜᱟᱱᱟ ᱦᱚᱸ ᱱᱚᱣᱟ ᱱᱤᱭᱮ ᱵᱟᱠᱚ ᱫᱩᱲᱩᱵ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱱᱤᱛᱭᱟᱱᱚᱱᱫᱚ ᱦᱮᱢᱵᱨᱚᱢ ᱜᱳᱥᱴᱤ ᱟᱨ ᱵᱟᱝ ᱱᱩᱭ ᱵᱟᱫᱚᱞ ᱪᱚᱱᱫᱨᱚ ᱠᱤᱥᱠᱩ ᱜᱳᱥᱴᱤ, ᱱᱩᱠᱩ ᱚᱠᱚᱭ ᱯᱟᱦᱴᱟ ᱜᱮ ᱱᱚᱣᱟ ᱨᱮᱱᱟᱜ ᱥᱚᱞᱤᱭᱩᱥᱚᱱ ᱵᱟᱠᱚ ᱠᱷᱚᱡᱽ ᱠᱟᱱᱟ᱾ ᱡᱩᱫᱤ ᱠᱚ ᱠᱷᱚᱡᱽ ᱠᱚᱜᱼᱟ, ᱟᱹᱰᱤ ᱱᱤᱨᱞᱟᱹ ᱠᱚᱜᱼᱟ᱾ ᱛᱚᱵᱮ ᱠᱷᱟᱱ ᱱᱚᱣᱟ ᱫᱚ ᱟᱹᱰᱤ ᱵᱟᱹᱲᱤᱡ ᱠᱟᱱᱟ᱾ ᱚᱠᱚᱭ ᱥᱚᱝᱜᱚᱴᱷᱚᱱᱟᱜ ᱦᱚᱸ ᱛᱤᱥ ᱦᱚᱸ ᱦᱟᱹᱱᱤᱭᱟᱜ ᱡᱚᱱᱚᱥᱚᱵᱷᱟ ᱟᱴᱚᱠ, ᱦᱟᱹᱱᱤᱧ ᱦᱩᱢᱠᱤᱭᱟ, ᱫᱷᱚᱢᱠᱟᱣᱤᱭᱟᱹᱧ, ᱱᱚᱝᱠᱟᱱᱟᱜ ᱫᱚ ᱵᱟᱝ ᱠᱟᱱᱟ᱾ ᱟᱵᱚ ᱵᱷᱟᱨᱚᱛ ᱨᱮᱱ ᱥᱚᱝᱵᱤᱫᱷᱟᱱ ᱨᱮᱱ, ᱵᱷᱟᱨᱚᱛ ᱥᱚᱝᱵᱤᱫᱷᱟᱱ ᱨᱮ ᱢᱮᱱᱟᱜ ᱛᱟᱵᱚᱱᱟ, ᱟᱵᱚ ᱫᱚ ᱵᱷᱟᱨᱚᱛ ᱥᱚᱝᱵᱤᱫᱷᱟᱱ ᱨᱮᱱ ᱱᱟᱜᱚᱨᱤᱠ ᱠᱟᱱᱟ ᱵᱚᱱ᱾ ᱟᱵᱚᱛᱮ ᱟᱵᱚᱣᱟᱜ ᱥᱚᱝᱜᱚᱴᱷᱚᱱ ᱵᱮᱱᱟᱣ ᱨᱮᱱᱟᱜ, ᱢᱚᱛ ᱯᱨᱚᱠᱟᱥ ᱨᱮᱱᱟᱜ ᱚᱫᱷᱤᱠᱟᱨ ᱢᱮᱱᱟᱜ ᱛᱟᱵᱚᱱᱟ, ᱟᱵᱚᱣᱟᱜ ᱠᱩᱥᱤ ᱨᱟᱹᱥᱠᱟᱹ ᱯᱨᱚᱠᱟᱥ ᱨᱮᱱᱟᱜ ᱚᱫᱷᱤᱠᱟᱨ ᱢᱮᱱᱟᱜ ᱛᱟᱵᱚᱱᱟ, ᱟᱨ ᱟᱵᱚ ᱵᱩᱜᱤ ᱵᱟᱹᱲᱤᱡ ᱵᱩᱡᱷᱟᱹᱣ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱟᱨ ᱵᱩᱜᱤ ᱵᱟᱹᱲᱤᱡ ᱡᱟᱦᱟᱸᱭ ᱥᱚᱝᱜᱚᱴᱷᱚᱱ ᱠᱚ, ᱡᱟᱦᱟᱸᱭ ᱱᱮᱛᱟ ᱠᱚ, ᱡᱟᱦᱟᱸᱭ ᱞᱤᱰᱟᱨ ᱠᱚ, ᱡᱟᱦᱟᱸᱭ ᱯᱟᱨᱜᱟᱱᱟ ᱵᱟᱵᱟ ᱠᱚ ᱚᱱᱟ ᱠᱟᱛᱷᱟ ᱠᱚᱯᱮ ᱥᱚᱫᱚᱨᱮᱜᱼᱟ ᱫᱤᱥᱚᱢ ᱦᱚᱲ ᱴᱷᱮᱱ, ᱚᱱᱟ ᱫᱚ ᱫᱤᱥᱚᱢ ᱦᱚᱲ ᱴᱷᱮᱱ ᱜᱮ ᱟᱲᱟᱜ ᱠᱟᱜ ᱯᱮ, ᱩᱱᱠᱩ ᱜᱮᱠᱚ ᱵᱤᱪᱟᱹᱨᱟ ᱚᱠᱟᱴᱟᱜ ᱵᱩᱜᱤᱜ ᱠᱟᱱᱟ ᱟᱨ ᱚᱠᱟᱴᱟᱜ ᱵᱟᱝ ᱵᱩᱜᱤᱜ ᱠᱟᱱᱟ᱾ ᱡᱩᱫᱤ ᱩᱱᱠᱩ ᱠᱚ ᱞᱟᱹᱭᱟ ᱥᱟᱞᱠᱷᱟᱱ ᱢᱩᱨᱢᱩ ᱵᱟᱝ ᱵᱚᱞᱚ ᱦᱚᱪᱚ ᱫᱚᱨᱠᱟᱨᱟ, ᱦᱮᱸ, ᱵᱟᱠᱚ ᱵᱚᱞᱚ ᱦᱚᱪᱚᱣᱟᱭᱟ᱾ ᱡᱩᱫᱤ ᱠᱚ ᱞᱟᱹᱭᱟ ᱥᱟᱞᱠᱷᱟᱱ ᱢᱩᱨᱢᱩ ᱵᱚᱞᱚ ᱦᱚᱪᱚ ᱫᱚᱨᱠᱟᱨᱟ, ᱵᱚᱞᱚ ᱦᱚᱪᱚᱣᱟᱭᱟ ᱠᱚ᱾ ᱡᱟᱦᱟᱸ ᱨᱮᱠᱚ ᱞᱟᱹᱭᱟ ᱵᱟᱫᱚᱞ ᱠᱤᱥᱠᱩ ᱠᱚ ᱵᱚᱞᱚ ᱦᱚᱪᱚᱣᱟᱭᱟ, ᱵᱚᱞᱚ ᱦᱚᱪᱚᱣᱟᱭᱟ ᱠᱚ᱾ ᱟᱨ ᱡᱟᱦᱟᱸ ᱨᱮ ᱵᱟᱝ ᱠᱚ ᱞᱟᱹᱭᱟ ᱵᱟᱠᱚ ᱵᱚᱞᱚ ᱦᱚᱪᱚᱣᱟᱭᱟ, ᱵᱟᱠᱚ ᱵᱚᱞᱚ ᱦᱚᱪᱚᱣᱟᱭᱟ᱾ ᱡᱟᱦᱟᱸ ᱨᱮ ᱱᱤᱛᱭᱟᱱᱚᱱᱫᱚ ᱦᱮᱢᱵᱨᱚᱢ ᱠᱚ ᱵᱚᱞᱚ ᱦᱚᱪᱚᱣᱟᱭ ᱠᱷᱟᱱ, ᱚᱱᱟ ᱫᱚ ᱡᱚᱱᱚᱜᱚᱱᱟᱜ ᱛᱤᱨᱮ ᱟᱲᱟᱜ ᱜᱤᱰᱤ ᱠᱟᱜ ᱯᱮ᱾ ᱟᱨ ᱡᱟᱦᱟᱸᱭ ᱵᱟᱠᱚ ᱵᱚᱞᱚ ᱦᱚᱪᱚᱣᱟᱭᱟ, ᱚᱱᱟ ᱦᱚᱸ ᱡᱚᱱᱚᱜᱚᱱᱟᱜ᱾ ᱟᱯᱮ ᱫᱚ ᱯᱷᱟᱞᱛᱩ ᱯᱷᱟᱞᱛᱩ ᱦᱚᱲ ᱩᱥᱠᱟᱱᱤ ᱫᱚ ᱟᱞᱚᱯᱮ ᱮᱢᱟ ᱠᱚᱣᱟ᱾ ᱟᱨ ᱡᱟᱦᱟᱸᱭ ᱯᱮ ᱱᱚᱝᱠᱟᱱᱟᱜ ᱯᱮ ᱠᱟᱹᱢᱤ ᱠᱟᱱᱟ, ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱛᱮᱦᱮᱧ ᱟᱯᱮ ᱠᱚᱣᱟᱜ ᱡᱟᱦᱟᱸ ᱢᱮᱱ ᱯᱟᱣᱟᱨ ᱢᱮᱱᱟᱜ ᱠᱷᱟᱹᱛᱤᱨ ᱟᱯᱮ ᱮᱞᱟᱠᱟ ᱨᱮ ᱱᱚᱝᱠᱟᱱᱟᱜ ᱫᱟᱫᱟᱜᱤᱨᱤ ᱯᱮ ᱫᱮᱠᱷᱟᱣᱮᱫᱼᱟ, ᱮᱴᱟᱜ ᱮᱞᱟᱠᱟ ᱨᱮᱯᱮ ᱪᱟᱞᱟᱣ ᱞᱮᱱᱠᱷᱟᱱ ᱟᱯᱮ ᱠᱚ ᱫᱟᱞ ᱨᱟᱹᱯᱩᱫ ᱯᱮᱭᱟ᱾ ᱡᱟᱦᱟᱸᱭ ᱥᱚᱝᱜᱚᱴᱷᱚᱱ ᱨᱮᱱ ᱡᱟᱦᱟᱸᱭ ᱜᱮ ᱦᱚᱲ ᱜᱮ ᱦᱩᱭᱮᱱ, ᱟᱢᱟᱜ ᱮᱞᱟᱠᱟ ᱨᱮ ᱟᱢ ᱡᱩᱫᱤ ᱫᱟᱫᱟᱜᱤᱨᱤᱢ ᱩᱫᱩᱜᱟ, ᱮᱴᱟᱜ ᱮᱞᱟᱠᱟ ᱨᱮᱦᱚᱸ ᱠᱤᱱᱛᱩ ᱟᱢ ᱚᱱᱠᱟᱱᱟᱜ ᱜᱮ ᱯᱟᱲᱟᱣ ᱟᱢᱟ᱾ ᱱᱚᱣᱟ ᱜᱮ ᱢᱤᱫᱴᱟᱝ ᱱᱤᱭᱚᱢ ᱠᱟᱱᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ ᱤᱧᱟᱹᱜ ᱢᱤᱫᱴᱟᱝ ᱠᱩᱠᱞᱤ, ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱪᱟᱹᱨ ᱵᱮᱵᱚᱥᱛᱷᱟ ᱱᱩᱱᱟᱹᱜ ᱥᱴᱨᱚᱝ ᱜᱮ ᱠᱷᱟᱱ, ᱠᱮᱴᱮᱡ ᱜᱮ ᱠᱷᱟᱱ, ᱪᱮᱫᱟᱜ ᱢᱤᱫᱴᱟᱝ ᱵᱤᱪᱟᱹᱨ, ᱱᱩᱭ ᱫᱚ ᱵᱚᱠᱟ ᱦᱚᱲᱟᱜ ᱵᱤᱪᱟᱹᱨ ᱵᱟᱝ ᱠᱟᱱᱟ, ᱡᱷᱚᱛᱚ ᱜᱮ ᱵᱩᱡᱟᱱ ᱟᱹᱠᱤᱞᱟᱱ ᱦᱚᱲ ᱠᱚ ᱯᱟᱨᱜᱟᱱᱟ ᱟᱠᱟᱱᱟ᱾ ᱟᱯᱮᱭᱟᱜ ᱢᱤᱫᱴᱟᱝ ᱵᱤᱪᱟᱹᱨ ᱜᱮ ᱪᱮᱫᱟᱜ ᱵᱟᱝ ᱯᱮ ᱥᱚᱞᱦᱮ ᱫᱟᱲᱮᱭᱟᱫᱟ? ᱱᱚᱣᱟ ᱤᱧᱟᱹᱜ ᱠᱩᱠᱞᱤ ᱛᱟᱦᱮᱸᱭᱮᱱᱟ ᱱᱚᱣᱟ ᱛᱟᱞᱟᱛᱮ᱾ ᱟᱨ ᱥᱟᱱᱟᱢ ᱠᱚ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱥᱟᱨᱦᱟᱣ ᱟᱨ ᱡᱚᱦᱟᱨ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱜᱼᱟ, ᱟᱭᱢᱟ ᱟᱭᱢᱟ ᱥᱟᱨᱦᱟᱣ᱾ ᱱᱚᱣᱟ ᱨᱮ ᱠᱚᱢᱮᱱᱴ ᱯᱮ ᱵᱩᱜᱤ ᱵᱟᱹᱲᱤᱡ, ᱠᱟᱨᱚᱱ ᱡᱩᱫᱤ ᱡᱟᱦᱟᱱᱟᱜ ᱤᱧ ᱵᱷᱩᱞᱮᱫ ᱠᱷᱟᱱ, ᱜᱟᱹᱞᱛᱤᱭᱮᱫ ᱠᱷᱟᱱ, ᱚᱱᱟ ᱫᱚ ᱞᱟᱹᱭᱟᱹᱧ ᱯᱮ᱾ ᱡᱩᱫᱤ ᱵᱟᱹᱲᱤᱡ ᱤᱧ ᱞᱟᱹᱭᱮᱫ ᱠᱷᱟᱱ, ᱚᱠᱟᱴᱟᱜ ᱫᱚ ᱵᱟᱹᱲᱤᱡ ᱤᱧ ᱞᱟᱹᱭᱮᱜᱼᱟ, ᱚᱱᱟ ᱦᱚᱸ ᱢᱮᱱᱥᱮᱱᱟᱹᱧ ᱠᱷᱟᱱ ᱱᱟᱯᱟᱭᱚᱜᱼᱟ᱾ ᱠᱟᱨᱚᱱ ᱚᱱᱟ ᱫᱚ ᱵᱮᱠᱛᱤᱜᱚᱛᱚ ᱤᱧᱟᱹᱜ ᱢᱚᱛ ᱠᱟᱱᱟ᱾ ᱡᱟᱦᱟᱸ ᱵᱟᱝ ᱦᱩᱭᱩᱜ ᱫᱚᱨᱠᱟᱨ, ᱤᱧᱟᱹᱜ ᱢᱚᱱᱮᱛᱮ, ᱤᱧᱟᱹᱜ ᱵᱩᱡᱽᱛᱮ, ᱚᱱᱟᱜᱮ ᱵᱟᱝ ᱦᱩᱭᱩᱜ ᱨᱮᱱᱟᱜ ᱠᱟᱛᱷᱟᱧ ᱞᱟᱹᱭ ᱠᱮᱜᱼᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱡᱚᱦᱟᱨ᱾